ᱱᱤᱛᱚᱜ ᱫᱚ ᱥᱤᱧᱚᱛ ᱨᱮᱱᱟᱜ ᱫᱟᱜ ᱨᱤᱢᱤᱞ ᱥᱟᱢᱴᱟᱣᱟᱱ ᱡᱩᱲᱩᱱ ᱠᱚᱣᱟᱜ ᱢᱩᱠᱷᱤᱭᱟᱹ ᱚᱪᱮ ᱵᱚᱱ ᱧᱮᱞᱟ᱾ ᱱᱟᱱᱟ ᱦᱩᱱᱟᱹᱨᱟᱱ ᱡᱩᱲᱩᱱ ᱠᱚ ᱠᱟᱠᱷᱟᱱᱟᱜ ᱛᱮ ᱥᱤᱧᱚᱛ ᱨᱮ ᱱᱟᱱᱟ ᱦᱩᱱᱟᱹᱨᱟᱱ ᱫᱟᱜ ᱨᱤᱢᱤᱞ ᱧᱮᱞ ᱧᱟᱢᱚᱜᱼᱟ᱾ ᱱᱤᱭᱟᱹ ᱫᱚ ᱟᱵᱚ ᱠᱚᱭᱮᱠᱴᱤ ᱯᱚᱭᱮᱱᱴ ᱞᱮᱠᱟᱛᱮ ᱵᱷᱮᱜᱟᱨ ᱠᱟᱛᱮ ᱵᱚᱱ ᱜᱟᱞᱢᱟᱨᱟᱣᱟ᱾ ᱛᱟ ᱯᱟᱹᱦᱤᱞᱟᱜ ᱯᱚᱭᱮᱱᱴ ᱫᱚ ᱦᱩᱭᱩᱜ ᱠᱟᱱᱟ ᱯᱟᱪᱟᱱ ᱤᱛᱟᱹᱫ ᱨᱮᱱᱟᱜ ᱯᱟᱥᱱᱟᱣ ᱟᱨ ᱴᱷᱟᱶ, ᱥᱮ ᱵᱩᱴᱟᱹ ᱦᱚᱸᱵᱚᱱ ᱢᱮᱛᱟᱜᱼᱟ᱾ ᱦᱮᱢᱟᱞ ᱵᱩᱨᱩ ᱴᱚᱴᱷᱟ ᱨᱮ ᱫᱟᱜ ᱨᱤᱢᱤᱞ ᱨᱮᱭᱟᱲ ᱟᱨ ᱩᱨᱜᱩᱢᱟᱱ ᱞᱮᱠᱟᱱᱟᱜ ᱠᱟᱱᱟ᱾ ᱫᱚᱨᱭᱟ ᱟᱲᱮ ᱱᱟᱠᱷᱟ ᱫᱚ ᱡᱮᱞᱮᱠᱟ ᱫᱚᱠᱠᱷᱤᱱ ᱥᱤᱧᱚᱛ ᱨᱮᱭᱟᱜ ᱫᱟᱜ ᱨᱤᱢᱤᱞ ᱫᱚ ᱱᱟᱥᱮ ᱜᱟᱱ ᱞᱮᱠᱟᱱᱟ, ᱚᱨᱛᱷᱟᱛ ᱱᱟᱥᱮ ᱩᱨᱜᱩᱢᱟᱱᱟ᱾ ᱵᱷᱤᱛᱟᱹᱨ ᱵᱷᱟᱜᱽ, ᱵᱷᱩᱛᱟᱹᱨ ᱦᱤᱸᱫᱟᱹ, ᱡᱟᱦᱟᱸ ᱫᱚᱠᱚ ᱢᱮᱛᱟᱜ ᱠᱟᱱᱟ ᱛᱟᱞᱢᱟ ᱥᱤᱧᱚᱛ, ᱚᱸᱰᱮ ᱫᱚ 8 ᱰᱤᱜᱽᱨᱤ ᱠᱷᱚᱱ 37 ᱰᱤᱜᱽᱨᱤ ᱯᱟᱪᱟᱱ ᱤᱛᱟᱹᱫ ᱢᱩᱫᱽᱨᱮ ᱴᱷᱟᱶ ᱟᱠᱟᱱᱟ, ᱡᱟᱦᱟᱸ ᱫᱚ ᱠᱚᱨᱠᱚᱴ ᱠᱨᱟᱱᱛᱤ ᱨᱮᱠᱷᱟ ᱢᱮᱱᱟᱜ ᱟᱠᱟᱫᱟ᱾ ᱚᱱᱟ ᱠᱟᱠᱷᱟᱱᱟᱜ ᱛᱮ ᱱᱤᱭᱟᱹ ᱫᱚ ᱵᱟᱨ ᱦᱤᱥᱟᱹ ᱛᱮᱭ ᱦᱟᱹᱴᱤᱧ ᱟᱠᱟᱫᱟ, ᱩᱛᱛᱚᱨ ᱥᱤᱧᱚᱛ ᱟᱨ ᱫᱚᱠᱠᱷᱤᱱ ᱥᱤᱧᱚᱛ᱾ ᱱᱤᱭᱟᱹ ᱠᱤᱱ ᱫᱚ ᱵᱟᱨ ᱨᱚᱠᱚᱢ ᱦᱤᱥᱟᱹ ᱨᱮ ᱦᱟᱹᱴᱤᱧ ᱟᱠᱟᱱᱟ᱾ ᱢᱤᱫᱴᱮᱱ ᱫᱚ ᱦᱩᱭᱩᱜ ᱠᱟᱱᱟ ᱡᱮ ᱩᱛᱛᱚᱨ ᱱᱟᱠᱷᱟ ᱨᱮᱫᱚ ᱮᱞᱟᱝ ᱩᱨᱜᱩᱢᱟᱱ ᱟᱨ ᱫᱚᱠᱠᱷᱤᱱ ᱨᱮᱫᱚ ᱮᱞᱟᱝ ᱥᱟᱠᱨᱟᱛ ᱫᱟᱜ ᱨᱤᱢᱤᱞ ᱧᱮᱞ ᱧᱟᱢᱚᱜᱼᱟ᱾ ᱩᱛᱛᱚᱨ ᱫᱚᱠᱠᱷᱤᱱ ᱢᱩᱫᱽᱨᱮ ᱮᱞᱟᱝᱟᱜ ᱵᱷᱮᱜᱟᱨ ᱫᱚ ᱰᱷᱮᱨ ᱜᱮᱭᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱦᱮᱢᱟᱞ ᱵᱩᱨᱩ᱾ ᱩᱛᱛᱚᱨ ᱨᱮᱭᱟᱜ 24% ᱠᱤᱞᱳᱢᱤᱴᱟᱨ ᱡᱤᱞᱤᱧ ᱟᱨ 40% ᱢᱤᱴᱟᱨ ᱩᱥᱩᱞ ᱦᱮᱢᱟᱞ ᱵᱩᱨᱩ ᱢᱮᱱᱟᱜ ᱟᱠᱟᱫ ᱛᱮ ᱫᱟᱜ ᱨᱤᱢᱤᱞ ᱫᱚ ᱟᱹᱰᱤ ᱡᱳᱨ ᱛᱮᱭ ᱥᱟᱢᱴᱟᱣ ᱟᱠᱟᱫ ᱛᱟᱵᱚᱱᱟ ᱥᱮ ᱥᱟᱢᱴᱟᱣ ᱮᱫᱟ᱾ ᱱᱤᱭᱟᱹ ᱨᱮᱱᱟᱜ ᱟᱵᱟᱨ ᱱᱟᱥᱮ ᱜᱟᱱ ᱦᱟᱹᱴᱤᱧ ᱵᱚ ᱧᱮᱞ ᱠᱟᱛᱮ ᱵᱚᱱ ᱜᱟᱞᱢᱟᱨᱟᱣᱟ᱾ ᱯᱟᱹᱦᱤᱞᱟᱜ ᱫᱚ ᱦᱩᱭᱩᱜ ᱠᱟᱱᱟ ᱩᱨᱜᱩᱢᱟᱱ ᱫᱟᱜ ᱨᱤᱢᱤᱞ᱾ ᱟᱹᱰᱤ ᱩᱥᱩᱞᱟᱱ ᱠᱟᱠᱷᱟᱱᱟᱜ ᱛᱮ ᱱᱚᱰᱮᱱᱟᱜ ᱫᱟᱜ ᱨᱤᱢᱤᱞ ᱫᱚ ᱨᱮᱭᱟᱲ ᱟᱨ ᱱᱟᱥᱮ ᱩᱨᱜᱩᱢᱟᱱᱟ᱾ ᱱᱚᱰᱮ ᱫᱚ ᱩᱥᱩᱞ ᱴᱷᱟᱶ ᱨᱮᱫᱚ ᱟᱨᱮᱞ ᱠᱚᱦᱚᱸ ᱥᱮ ᱛᱩᱥᱟᱨ ᱠᱚ ᱧᱩᱨᱩᱜᱼᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱨᱮᱭᱟᱲ ᱦᱚᱭ ᱰᱟᱠᱷᱮᱱ᱾ ᱨᱮᱭᱟᱲ ᱚᱠᱛᱮ ᱛᱟᱞᱢᱟ ᱮᱥᱤᱭᱟ ᱨᱮᱱᱟᱜ ᱟᱨᱮᱞᱟᱱ ᱨᱮᱭᱟᱲ ᱥᱮ ᱟᱹᱰᱤ ᱡᱳᱨᱟᱱ ᱨᱮᱭᱟᱲ, ᱡᱟᱦᱟᱸ ᱫᱚ ᱢᱮᱨᱩ ᱦᱚᱭ ᱠᱚ ᱢᱮᱛᱟᱜ ᱠᱟᱱᱟ, ᱢᱮᱨᱩ ᱨᱮᱭᱟᱲ, ᱚᱱᱟ ᱫᱚ ᱚᱱᱟ ᱵᱩᱨᱩ ᱛᱟᱦᱮᱱ ᱠᱟᱠᱷᱟᱱᱟᱜ ᱛᱮ ᱟᱵᱚ ᱫᱤᱥᱚᱢ ᱥᱮᱫ ᱵᱟᱭ ᱦᱮᱡ ᱦᱚᱪᱚᱣᱟᱜᱼᱟ, ᱚᱨᱛᱷᱟᱛ ᱚᱸᱰᱮ ᱠᱷᱚᱱ ᱰᱷᱟᱠᱮᱱ ᱨᱩᱣᱟᱹᱲ ᱜᱚᱫ ᱠᱟᱜ ᱠᱟᱱᱟ᱾ ᱚᱱᱟᱛᱮ ᱟᱹᱰᱤ ᱡᱳᱨᱟᱱ ᱨᱮᱭᱟᱲ ᱠᱷᱚᱱ ᱟᱵᱚ ᱵᱚᱱ ᱵᱟᱪᱞᱟᱜ ᱠᱟᱱᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱫᱟᱜ ᱡᱟᱹᱲᱤ ᱜᱚᱲᱚ᱾ ᱮᱛᱚᱢ ᱱᱟᱠᱷᱟ ᱨᱮ ᱥᱮ ᱡᱟᱦᱟᱸ ᱫᱚ ᱩᱛᱛᱚᱨ ᱱᱟᱠᱷᱟ ᱨᱮ ᱵᱩᱨᱩ ᱛᱟᱦᱮᱱ ᱠᱟᱠᱷᱟᱱᱟᱜ ᱛᱮ ᱱᱮᱛᱮᱱᱟᱜ ᱨᱤᱛᱩ ᱟᱹᱲᱤ ᱦᱚᱭ ᱥᱮᱱ ᱠᱟᱛᱮ ᱚᱱᱟ ᱵᱩᱨᱩ ᱰᱷᱟᱠᱮᱫ ᱨᱩᱣᱟᱹᱲᱚᱜ ᱠᱟᱱᱟ᱾ ᱟᱨ ᱚᱱᱟ ᱠᱟᱠᱷᱟᱱᱟᱜ ᱛᱮ ᱵᱩᱨᱩ ᱩᱰᱟᱹᱝ ᱨᱮ ᱵᱩᱨᱩ ᱴᱚᱸᱰᱟᱝ ᱫᱟᱜ ᱡᱟᱹᱲᱤ ᱟᱹᱰᱤ ᱡᱳᱨ ᱛᱮ ᱦᱩᱭᱩᱜᱼᱟ᱾ ᱛᱮᱥᱟᱨᱟᱜ ᱯᱚᱭᱮᱱᱴ ᱨᱮᱵᱚ ᱪᱟᱞᱟᱜᱼᱟ᱾ ᱛᱟᱦᱞᱮ ᱫᱚᱥᱟᱨᱟᱜ ᱯᱚᱭᱮᱱᱴ ᱫᱚᱵᱚ ᱪᱟᱵᱟ ᱠᱮᱫᱟ, ᱫᱚᱥᱟᱨ ᱯᱚᱭᱮᱱᱴ ᱨᱮᱱᱟᱜ ᱡᱚᱜᱚ ᱯᱚᱭᱮᱱᱴ ᱵᱚ ᱧᱮᱞ ᱠᱮᱫᱟ᱾ ᱛᱟᱦᱞᱮ ᱛᱮᱥᱟᱨᱟᱜ ᱯᱚᱭᱮᱱᱴ ᱵᱚ ᱧᱮᱞ ᱮᱫᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱚᱛ ᱥᱟᱪᱟᱨᱤ᱾ ᱥᱤᱧᱚᱛ ᱨᱮᱭᱟᱜ ᱮᱞᱟᱝ, ᱫᱟᱜ ᱡᱟᱹᱲᱤ, ᱦᱚᱭ ᱵᱚᱦᱮᱞ ᱥᱟᱶ ᱥᱟᱪᱟᱨᱤᱭᱟᱹ ᱟᱹᱰᱤ ᱡᱳᱨ ᱛᱮ ᱥᱟᱹᱜᱟᱹᱭ ᱢᱮᱱᱟᱜ ᱟᱠᱟᱫᱟ᱾ ᱩᱥᱩᱞ ᱵᱟᱹᱲᱛᱤ ᱥᱟᱶ ᱥᱟᱶᱛᱮ ᱮᱞᱟᱝ ᱫᱚ ᱠᱚᱢᱚᱜᱼᱟ᱾ ᱚᱱᱟ ᱠᱟᱠᱷᱟᱱᱟᱜ ᱛᱮ ᱥᱩᱲᱟᱹ ᱱᱟᱹᱭ, ᱜᱟᱝ ᱱᱟᱹᱭ, ᱵᱚᱸᱜᱟ ᱱᱟᱹᱭ ᱨᱮᱭᱟᱜ ᱥᱩᱨᱟᱱ ᱰᱟᱹᱦᱤ ᱠᱷᱚᱱ ᱦᱮᱢᱟᱞ ᱟᱨ ᱡᱚᱜᱚ ᱰᱟᱹᱰᱩ ᱰᱷᱤᱯ ᱴᱚᱸᱰᱟᱝ ᱴᱟᱺᱰᱤ ᱠᱚᱫᱚ, ᱡᱟᱦᱟᱸ ᱫᱚ ᱩᱥᱩᱞ ᱴᱷᱟᱶ ᱜᱮᱭᱟ, ᱚᱱᱟ ᱫᱚ ᱥᱟᱨᱟ ᱥᱮᱨᱢᱟ ᱜᱮ ᱪᱤᱠᱟᱹᱜ ᱠᱟᱱᱟ? ᱨᱮᱭᱟᱲ ᱛᱟᱦᱮᱱᱟ᱾ ᱨᱤᱛᱩ ᱟᱹᱨᱤ ᱦᱚᱭ ᱥᱟᱶ ᱥᱚᱡᱷᱮ ᱛᱮ ᱛᱟᱦᱮᱱ ᱠᱟᱠᱷᱟᱱᱟᱜ ᱛᱮ ᱯᱟᱪᱷᱮᱜᱷᱟᱴ ᱥᱮ ᱯᱟᱪᱷᱮ ᱫᱷᱟᱥᱟᱲ ᱟᱨ ᱩᱛᱛᱚᱨ ᱯᱩᱨᱩᱵ ᱥᱤᱧᱚᱛ ᱨᱮᱭᱟᱜ ᱩᱥᱩᱞ ᱴᱟᱺᱰᱤ, ᱦᱤᱢᱟᱞ ᱵᱩᱨᱩ ᱨᱮᱭᱟᱜ ᱡᱟᱦᱟᱸ ᱞᱟᱛᱟᱨ ᱦᱩᱥᱟᱹ ᱠᱚ ᱢᱮᱛᱟᱜ ᱠᱟᱱᱟ, ᱚᱱᱟ ᱠᱚ ᱴᱚᱴᱷᱟ ᱨᱮ ᱟᱹᱰᱤ ᱡᱳᱨ ᱛᱮ ᱫᱟᱜ ᱮ ᱡᱟᱹᱲᱤᱭᱟ᱾ ᱟᱨ ᱚᱱᱟ ᱠᱟᱠᱷᱟᱱᱟᱜ ᱛᱮᱜᱮ ᱥᱮ ᱚᱱᱟ ᱵᱩᱴᱟᱹ ᱠᱟᱠᱷᱟᱱᱟᱜ ᱛᱮᱜᱮ ᱟᱨᱟᱵᱚᱞᱞᱤ ᱵᱩᱨᱩ ᱨᱮ ᱠᱤᱱᱛᱩ ᱫᱟᱜ ᱨᱤᱢᱤᱞ ᱫᱚ ᱵᱟᱭ ᱫᱟᱜ ᱡᱟᱹᱲᱤᱭᱟ᱾ ᱚᱱᱟᱛᱮ ᱫᱟᱜ ᱨᱚᱦᱚᱲ ᱴᱚᱴᱷᱟ ᱵᱩᱴᱟᱹ ᱠᱟᱠᱷᱟᱱᱟᱜ ᱛᱮ ᱫᱚᱠᱠᱷᱤᱱ ᱱᱟᱠᱷᱟ ᱴᱚᱸᱰᱟᱝ ᱴᱟᱺᱰᱤ ᱨᱮᱫᱚ ᱪᱤᱠᱟᱹᱜ ᱠᱟᱱᱟ? ᱫᱟᱜ ᱨᱤᱢᱤᱞ ᱫᱚ ᱟᱹᱰᱤ ᱛᱷᱚᱲᱟ ᱜᱮ ᱦᱩᱭᱩᱜᱼᱟ᱾ ᱟᱨ ᱚᱸᱰᱮ ᱫᱚ ᱠᱤᱱᱛᱩ ᱞᱚᱞᱚ ᱧᱚᱜ ᱜᱮ ᱛᱟᱦᱮᱱᱟ᱾ ᱠᱚᱨᱚᱢᱚᱱᱰᱚᱞ ᱫᱚᱨᱭᱟ ᱥᱚᱝᱜᱷᱟ, ᱡᱟᱦᱟᱸ ᱨᱮᱱᱟᱜ ᱯᱩᱨᱵᱚ ᱜᱷᱟᱴ ᱠᱚ ᱢᱮᱛᱟᱜ ᱠᱟᱱᱟ, ᱚᱱᱟ ᱵᱩᱨᱩ ᱨᱮ ᱨᱮᱭᱟᱲ ᱚᱠᱛᱮ ᱠᱤᱱᱛᱩ ᱩᱱ ᱥᱚᱢᱚᱭᱮ ᱫᱟᱜ ᱟᱹᱨᱩᱭᱟ᱾ ᱛᱟᱨᱯᱚᱨᱮ ᱨᱮᱱᱟᱜ ᱯᱚᱭᱮᱱᱴ ᱵᱚ ᱟᱹᱜᱩᱭᱮᱫᱟ ᱫᱚᱨᱭᱟ ᱟᱲᱮ᱾ ᱫᱚᱠᱠᱷᱤᱱ ᱥᱤᱧᱚᱛ ᱨᱮᱱᱟᱜ ᱯᱮ ᱱᱟᱠᱷᱟ, ᱡᱟᱦᱟᱸ ᱫᱚ ᱚᱜᱚᱢ ᱫᱚᱨᱭᱟ, ᱵᱚᱸᱜᱟ ᱫᱚᱨᱭᱟ ᱟᱨ ᱥᱤᱧ ᱚᱜᱚᱢ ᱫᱚᱨᱭᱟ ᱛᱮ ᱮᱥᱮᱫ ᱢᱮᱱᱟᱜ ᱟᱠᱟᱫ ᱛᱮ ᱥᱚᱝᱜᱷᱟ ᱴᱚᱴᱷᱟ ᱨᱮ ᱫᱟᱜ ᱨᱤᱢᱤᱞ ᱱᱟᱥᱮ ᱜᱟᱱ ᱟᱨ ᱫᱚᱨᱭᱟ ᱥᱟᱠᱨᱟᱛ ᱵᱷᱟᱨᱰᱩ ᱦᱚᱭ ᱧᱮᱞ ᱧᱟᱢᱚᱜᱼᱟ᱾ ᱢᱮᱱᱠᱷᱟᱱ ᱩᱛᱛᱚᱨ ᱟᱨ ᱩᱛᱛᱚᱨ ᱯᱟᱪᱷᱮ ᱥᱤᱧᱚᱛ ᱨᱮᱱᱟᱜ ᱫᱚᱠᱠᱷᱤᱱ ᱥᱮᱫ ᱡᱟᱦᱟᱸ ᱫᱟᱜ ᱦᱤᱥᱟᱹ ᱠᱷᱚᱱ ᱟᱹᱰᱤ ᱥᱟᱺᱜᱤᱧ ᱨᱮ ᱛᱟᱦᱮᱱ ᱠᱟᱠᱷᱟᱱᱟᱜ ᱛᱮ ᱨᱮᱭᱟᱲ ᱥᱤᱛᱩᱝ ᱮᱞᱟᱝ ᱟᱹᱰᱤ ᱵᱷᱮᱯᱮᱜᱮᱫ ᱧᱮᱞᱚᱜᱚᱜᱼᱟ᱾ ᱟᱨ ᱚᱱᱟ ᱠᱟᱠᱷᱟᱱᱟᱜ ᱛᱮ ᱫᱟᱜ ᱦᱚᱸ ᱱᱟᱥᱮ ᱜᱮ ᱦᱩᱭᱩᱜᱼᱟ᱾ ᱢᱮᱱ ᱜᱟᱱᱚᱜᱼᱟ, ᱫᱟᱜ ᱨᱤᱢᱤᱞ ᱟᱹᱰᱤ ᱡᱷᱩᱨᱟᱱ ᱥᱮ ᱫᱤᱥᱚᱢ ᱠᱷᱚᱱ ᱞᱮᱠᱟᱱᱟᱜ ᱠᱟᱱᱟ᱾ ᱡᱮᱞᱮᱠᱟ, ᱥᱮᱨᱢᱟ ᱨᱮ ᱮᱞᱟᱝ ᱨᱮᱭᱟᱜ ᱯᱟᱥᱱᱟᱣ ᱠᱳᱪᱤ ᱨᱮ ᱢᱚᱴᱷᱮ 3 ᱰᱤᱜᱽᱨᱤ ᱥᱮᱱᱴᱤᱜᱨᱮᱰ, ᱡᱟᱦᱟᱸ ᱫᱚ ᱫᱤᱞᱞᱤ ᱨᱮ 20 ᱰᱤᱜᱽᱨᱤ ᱥᱮᱱᱴᱤᱜᱨᱮᱰ, ᱡᱟᱦᱟᱸ ᱫᱚ ᱜᱩᱴ ᱛᱮ ᱫᱟᱜ ᱢᱟᱛᱨᱟ ᱟᱵᱚ ᱠᱳᱞᱠᱟᱛᱟ ᱨᱮ 119 ᱥᱮᱱᱴᱤᱢᱤᱴᱟᱨ ᱥᱮ ᱵᱮᱠᱟᱱ ᱨᱮᱭᱟᱜ 24 ᱥᱮᱢᱤ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱨᱤᱛᱩ ᱟᱹᱨᱤ ᱦᱚᱭ᱾ ᱥᱤᱧᱚᱛ ᱨᱮᱭᱟᱜ ᱫᱟᱜ ᱨᱤᱢᱤᱞ ᱟᱹᱰᱤ ᱡᱳᱨ ᱛᱮ ᱥᱚᱫᱚᱨ ᱦᱩᱭᱩᱜᱼᱟ, ᱟᱨ ᱚᱱᱟ ᱠᱟᱠᱷᱟᱱᱟᱜ ᱛᱮ ᱡᱟᱦᱟᱸ ᱯᱟᱥᱱᱟᱣ ᱠᱟᱱᱟ ᱫᱟᱜ ᱨᱤᱢᱤᱞ ᱨᱮᱭᱟᱜ, ᱚᱱᱟ ᱯᱟᱥᱱᱟᱣ ᱫᱚᱭ ᱥᱟᱢᱴᱟᱣ ᱫᱟ ᱨᱤᱛᱩ ᱟᱹᱨᱤ ᱦᱚᱭ᱾ ᱫᱚᱠᱠᱷᱤᱱ ᱯᱚᱥᱪᱤᱢ ᱨᱤᱛᱩ ᱟᱹᱨᱤ ᱦᱚᱭ ᱛᱮ ᱟᱹᱰᱤ ᱡᱳᱨ ᱟᱱᱟᱜ ᱫᱟᱜ ᱡᱟᱹᱲᱤ ᱦᱩᱭᱩᱜᱼᱟ, ᱟᱨ ᱩᱱ ᱡᱚᱠᱷᱮᱡ ᱜᱮ ᱵᱚᱨᱥᱟ ᱨᱤᱛᱩ ᱥᱮ ᱵᱚᱨᱥᱟ ᱨᱤᱛᱩ ᱟᱹᱨᱤ ᱦᱩᱭᱩᱜᱼᱟ᱾ ᱮᱞᱟᱝ ᱠᱚᱢᱚᱜᱼᱟ, ᱚᱫᱟ ᱰᱷᱮᱨᱚᱜᱼᱟ᱾ ᱩᱛᱛᱚᱨ ᱯᱚᱥᱪᱤᱢ ᱨᱤᱛᱩ ᱟᱹᱨᱤ ᱨᱮᱭᱟᱲ ᱛᱮ ᱨᱚᱦᱚᱲ ᱵᱩᱥᱟᱹᱲᱚᱜᱼᱟ᱾ ᱨᱤᱛᱩ ᱟᱹᱨᱩ, ᱫᱟᱜ ᱡᱟᱹᱲᱤ, ᱮᱞᱟᱝ, ᱚᱫᱟ ᱟᱨ ᱦᱚᱭ ᱵᱚᱦᱮᱞ ᱨᱤᱛᱩ ᱟᱹᱨᱤ ᱦᱮᱡ ᱠᱟᱠᱷᱟᱱᱟᱜ ᱛᱮ ᱟᱨ ᱨᱩᱣᱟᱹᱲ ᱪᱟᱞᱟᱜ ᱠᱟᱠᱷᱟᱱᱟᱜ ᱛᱮ ᱱᱤᱭᱟᱹ ᱠᱚᱫᱚ ᱥᱟᱢᱴᱟᱣᱜᱼᱟ᱾ ᱚᱱᱟᱛᱮ ᱥᱤᱧᱚᱛ ᱨᱮ ᱨᱤᱛᱩ ᱟᱹᱨᱤ ᱠᱟᱠᱷᱟᱱᱟᱜ ᱛᱮ ᱥᱤᱧᱚᱛ ᱫᱚ ᱨᱤᱛᱩ ᱟᱹᱨᱤ ᱫᱤᱥᱚᱢ ᱦᱚᱸᱠᱚ ᱢᱮᱛᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱡᱮᱴ ᱦᱚᱭ᱾ ᱫᱚᱠᱠᱷᱤᱱ ᱮᱥᱤᱭᱟ ᱨᱮ ᱵᱟᱨ ᱞᱮᱠᱟᱱᱟᱜ ᱨᱤᱛᱩ ᱟᱹᱨᱤ ᱵᱩᱥᱟᱹᱲᱚᱜᱼᱟ᱾ ᱯᱟᱹᱦᱤᱞᱟᱜ ᱫᱚ ᱦᱩᱭᱩᱜ ᱠᱟᱱᱟ ᱥᱟᱠᱨᱟᱛ ᱯᱩᱨᱵᱟᱞᱤ ᱡᱮᱴ᱾ ᱡᱚᱜᱚ ᱥᱟᱠᱨᱟᱛ ᱡᱮᱴ ᱩᱛᱛᱚᱨ ᱱᱟᱠᱷᱟ ᱚᱪᱚᱜ ᱠᱟᱛᱮ ᱱᱤᱭᱟᱹ ᱥᱟᱠᱨᱟᱛ ᱡᱮᱴ ᱥᱤᱧᱚᱛ ᱨᱮᱭᱟᱜ ᱛᱟᱞᱟ ᱛᱟᱞᱟ ᱠᱚᱨᱮ ᱥᱮ ᱛᱟᱞᱟᱨᱮ ᱱᱤᱢᱱᱚ ᱪᱟᱯᱮ ᱵᱩᱥᱟᱹᱲᱟ᱾ ᱟᱨ ᱦᱚᱭ ᱯᱮᱨᱮᱡ, ᱚᱞᱟᱦᱮᱫ ᱯᱮᱨᱮᱡ ᱦᱚᱭ ᱱᱤᱭᱟᱹ ᱨᱤᱛᱩ ᱟᱹᱨᱤ ᱵᱩᱥᱟᱹᱲ ᱠᱮᱫ ᱜᱮ᱾ ᱫᱚᱥᱟᱨᱟᱜ ᱫᱚ ᱦᱩᱭᱩᱜ ᱠᱟᱱᱟ ᱡᱚᱜᱚ ᱥᱟᱠᱨᱟᱛ ᱯᱟᱪᱷᱮ ᱡᱷᱮᱸᱴ᱾ ᱚᱠᱴᱳᱵᱚᱨ ᱥᱮᱨᱢᱟ ᱯᱟᱪᱷᱮ ᱡᱷᱮᱸᱴ ᱩᱛᱛᱚᱨ ᱥᱤᱧᱚᱛ ᱨᱮᱭᱟᱜ ᱥᱮ ᱩᱛᱛᱚᱨ ᱥᱤᱧᱚᱛ ᱨᱮᱭ ᱥᱮᱱᱚᱜᱼᱟ ᱟᱨ ᱚᱸᱰᱮ ᱩᱪᱪᱚ ᱪᱟᱯᱮ ᱵᱩᱥᱟᱹᱲ ᱠᱮᱫ ᱜᱮ᱾ ᱟᱨ ᱫᱚᱠᱠᱷᱤᱱ ᱯᱟᱪᱷᱮ ᱨᱤᱛᱩ ᱟᱹᱨᱤ ᱦᱚᱭ ᱚᱸᱰᱮ ᱫᱚ ᱯᱟᱹᱪᱷᱞᱟᱹ ᱥᱮᱫ ᱮ ᱪᱟᱞᱟᱜ ᱮ ᱴᱷᱮᱞᱟᱣ ᱜᱚᱫ ᱠᱟᱭᱟ, ᱚᱨᱛᱷᱟᱛ ᱯᱟᱹᱪᱷᱞᱟᱹ ᱥᱮᱫ ᱮ ᱴᱷᱮᱞᱟᱣ ᱜᱚᱫ ᱠᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱥᱟᱠᱨᱟᱛ ᱵᱷᱟᱨᱰᱩ ᱦᱚᱭ᱾ ᱥᱤᱛᱩᱝ ᱵᱮᱲᱟ ᱟᱨ ᱥᱚᱨᱚᱛ ᱠᱟᱞ, ᱚᱱᱟ ᱫᱚ ᱚᱜᱚᱢ ᱫᱚᱨᱭᱟ ᱨᱮ ᱟᱨ ᱵᱚᱸᱜᱟ ᱫᱚᱨᱭᱟ ᱨᱮ ᱵᱩᱥᱟᱹᱲᱚᱜᱼᱟ, ᱡᱟᱦᱟᱸ ᱫᱚ ᱥᱟᱭᱠᱞᱳᱱ ᱠᱚ ᱢᱮᱛᱟᱜᱼᱟ᱾ ᱥᱤᱛᱩᱝ ᱵᱮᱲᱟ ᱟᱨ ᱥᱚᱨᱚᱛ ᱠᱟᱞ ᱨᱮ ᱚᱜᱚᱢ ᱫᱚᱨᱭᱟ ᱟᱨ ᱵᱚᱸᱜᱟ ᱫᱚᱨᱭᱟ ᱨᱮ ᱟᱹᱰᱤ ᱡᱳᱨᱟᱱ ᱥᱟᱭᱠᱞᱳᱱ ᱛᱮᱭᱟᱨᱚᱜᱼᱟ, ᱡᱟᱦᱟᱸ ᱫᱚ ᱫᱚᱨᱭᱟ ᱥᱚᱝᱜᱷᱟ ᱠᱚᱨᱮ ᱛᱟᱹᱠᱤᱡ ᱧᱩᱨᱩᱜᱼᱟ᱾ ᱟᱨ ᱚᱱᱟ ᱠᱟᱠᱷᱟᱱᱟᱜ ᱛᱮ ᱠᱚᱭᱫᱤᱱ ᱫᱷᱚᱨᱮ ᱟᱹᱰᱤ ᱡᱳᱨᱛᱮ ᱦᱚᱭ ᱦᱩᱰᱩᱨ ᱟᱛᱮ ᱫᱟᱜ ᱡᱟᱹᱲᱤᱭᱟ᱾ ᱨᱤᱛᱩ ᱟᱹᱨᱤ ᱵᱚᱦᱮᱞ ᱪᱟᱞᱟᱜ ᱚᱠᱛᱮ ᱩᱫᱟ ᱫᱚᱨᱭᱟ ᱦᱚᱭ ᱥᱟᱞᱟᱜ ᱚᱱᱟ ᱨᱤᱢᱤᱞ ᱠᱚ ᱫᱟᱨᱟᱭ ᱛᱮ ᱡᱟᱦᱟᱸ ᱫᱚ ᱛᱟᱹᱠᱤᱡᱚᱜᱼᱟ, ᱡᱟᱦᱟᱸ ᱠᱤᱱ ᱛᱟᱯᱟᱢᱚᱜᱼᱟ, ᱚᱱᱟ ᱛᱟᱯᱟᱢ ᱠᱚ ᱴᱚᱴᱷᱟ ᱚᱨᱛᱷᱟᱛ ᱯᱚᱱᱚᱛ ᱠᱚᱨᱮ ᱟᱹᱰᱤ ᱡᱳᱨ ᱟᱛᱮ ᱫᱟᱜ ᱨᱤᱢᱤᱞ ᱠᱟᱠᱷᱟᱱᱟᱜ ᱛᱮ ᱫᱟᱜ ᱡᱟᱹᱲᱤ ᱦᱩᱭᱩᱜᱼᱟ᱾ ᱨᱤᱛᱩ ᱟᱹᱨᱤ ᱡᱚᱠᱷᱚᱱ ᱦᱤᱡᱩᱜᱼᱟ, ᱩᱱ ᱡᱚᱠᱷᱚᱱ ᱫᱚᱨᱭᱟ ᱥᱚᱝᱜᱷᱟ ᱯᱚᱱᱚᱛ ᱠᱚᱨᱮ ᱟᱹᱰᱤ ᱡᱳᱨ ᱛᱮᱭ ᱦᱚᱭᱟ, ᱡᱟᱦᱟᱸ ᱫᱚ ᱫᱤᱱ ᱵᱮᱲᱟ ᱨᱮ 50 ᱥᱮᱢᱤ ᱠᱷᱚᱱᱰᱤ ᱨᱮ ᱫᱟᱜ ᱡᱟᱹᱲᱤᱭᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱯᱟᱪᱷᱮ ᱡᱷᱚᱧᱡᱟ᱾ ᱨᱮᱭᱟᱲ ᱚᱠᱛᱮ ᱵᱷᱩᱢᱚᱫᱽᱫᱷᱚ ᱥᱟᱜᱚᱨ ᱴᱚᱴᱷᱟ ᱠᱷᱚᱱ ᱱᱟᱥᱮ ᱩᱨᱜᱩᱢᱟᱱ ᱵᱷᱟᱱᱰᱩ ᱦᱚᱭ ᱯᱟᱪᱷᱮ ᱡᱷᱚᱧᱡᱟ ᱞᱮᱠᱟᱛᱮᱭ ᱦᱮᱡ ᱥᱮᱴᱮᱨᱚᱜᱼᱟ᱾ ᱩᱛᱛᱚᱨ ᱯᱚᱥᱪᱤᱢ ᱥᱤᱧᱚᱛ ᱨᱮ ᱡᱚᱠᱷᱚᱱ ᱟᱹᱰᱤ ᱠᱟᱡᱟᱠ ᱮ ᱥᱤᱛᱩᱝᱟ, ᱡᱷᱟᱠ ᱡᱷᱟᱠ, ᱚᱱᱟ ᱴᱷᱮᱞᱟᱣ ᱚᱪᱚᱜ ᱠᱟᱛᱮ ᱠᱚᱭᱮᱠ ᱫᱤᱱ ᱞᱮᱛᱟᱲ ᱛᱮ ᱚᱱᱟ ᱴᱚᱴᱷᱟ ᱫᱚᱭ ᱨᱤᱢᱤᱞ ᱛᱮᱭ ᱯᱚᱴᱚᱢ ᱠᱮᱫ ᱜᱮ᱾ 10 ᱰᱤᱜᱽᱨᱤ ᱠᱷᱚᱱ 15 ᱰᱤᱜᱽᱨᱤ ᱥᱮᱱᱴᱤᱜᱨᱮᱰ ᱮᱞᱟᱝ ᱨᱮ ᱚᱱᱮ ᱡᱟᱦᱟᱸ ᱮᱞᱟᱝ ᱛᱟᱦᱮᱸ ᱠᱟᱱᱟ, ᱚᱱᱟ ᱮᱞᱟᱝ ᱫᱚᱭ ᱠᱚᱢ ᱟᱹᱜᱩ ᱠᱮᱫ ᱜᱮ᱾ ᱚᱨᱛᱷᱟᱛ ᱚᱱᱟ 10 ᱰᱤᱜᱽᱨᱤ ᱠᱷᱚᱱ 15 ᱰᱤᱜᱽᱨᱤ ᱥᱮᱱᱴᱤᱜᱨᱮᱰ ᱨᱮᱭ ᱟᱹᱜᱩ ᱠᱮᱫ ᱜᱮ᱾ ᱚᱨᱛᱷᱟᱛ ᱩᱱ ᱡᱚᱠᱷᱚᱱ ᱡᱷᱟᱠ ᱡᱷᱟᱠ ᱮ ᱥᱤᱛᱩᱝ ᱮᱫ ᱛᱟᱦᱮᱱᱟ, ᱚᱱᱟ ᱥᱤᱛᱩᱝ ᱠᱟᱴᱟᱣ ᱠᱟᱛᱮ 10 ᱰᱤᱜᱽᱨᱤ ᱠᱷᱚᱱ 15 ᱰᱤᱜᱽᱨᱤ ᱨᱮᱭ ᱯᱷᱮᱰ ᱟᱹᱜᱩᱭᱟ᱾ 5 ᱠᱷᱚᱱ 10 ᱥᱮᱱᱴᱤᱢᱤᱴᱟᱨ ᱡᱷᱤᱨᱤ ᱡᱷᱤᱨᱤ ᱫᱟᱜ ᱡᱟᱹᱲᱤ ᱟᱨ ᱡᱚᱢᱢᱩ ᱟᱨ ᱠᱟᱥᱢᱤᱨ ᱨᱮ ᱩᱱ ᱡᱚᱠᱷᱚᱱ ᱫᱚ ᱪᱤᱠᱟᱹᱜᱼᱟ? ᱟᱨᱮᱞ ᱧᱩᱨᱦᱟᱹᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱮᱞ ᱱᱤᱱᱳ᱾ ᱡᱟᱦᱟᱸ ᱥᱮᱨᱢᱟ ᱤᱠᱩᱭᱮᱰᱚᱨ, ᱯᱮᱨᱩ, ᱪᱤᱞᱤ ᱫᱚᱨᱭᱟ ᱥᱚᱝᱜᱷᱟ ᱨᱮ ᱮᱞᱟᱝ ᱮᱞ ᱱᱤᱱᱳ ᱫᱚᱨᱭᱟ ᱥᱨᱳᱛ ᱵᱚᱦᱮᱞᱚᱜᱼᱟ, ᱩᱱ ᱵᱚᱪᱷᱚᱨ ᱥᱤᱧᱚᱛ ᱨᱮᱭᱟᱜ ᱚᱜᱚᱢ ᱫᱚᱨᱭᱟ ᱨᱮ ᱩᱪᱪᱚ ᱪᱟᱯ ᱜᱩᱞᱟᱹᱭ ᱫᱚ ᱟᱹᱰᱤ ᱫᱟᱲᱮᱭᱟᱱ ᱵᱟᱭ ᱦᱩᱭ ᱫᱟᱲᱮᱭᱟᱜᱼᱟ᱾ ᱚᱱᱟᱛᱮ ᱫᱚᱠᱠᱷᱤᱱ ᱯᱩᱨᱵᱚ ᱮᱥᱤᱭᱟ ᱨᱮ ᱥᱤᱛᱩᱝ ᱵᱮᱲᱟ ᱫᱤᱱ ᱨᱤᱛᱩ ᱟᱨᱮ ᱦᱚᱭ ᱟᱹᱰᱤ ᱡᱳᱨ ᱛᱮᱭ ᱞᱤᱪᱟᱹᱲᱚᱜᱼᱟ᱾ ᱟᱨ ᱩᱱ ᱡᱚᱠᱷᱮᱡ ᱜᱮ ᱚᱱᱟ ᱪᱮᱫ ᱞᱮᱠᱟᱭ ᱵᱚᱦᱮᱞ, ᱚᱱᱟ ᱵᱚᱦᱮᱞ ᱠᱷᱚᱡ ᱱᱟᱥᱮ ᱟᱛᱟᱨ ᱮᱱ ᱜᱮ᱾ ᱫᱚᱠᱠᱷᱤᱱ ᱯᱚᱥᱪᱤᱢ ᱨᱤᱛᱩ ᱟᱹᱨᱤ ᱦᱚᱭ ᱱᱟᱥᱮᱱᱟᱜ ᱫᱮᱨᱤ ᱠᱟᱛᱮ ᱦᱤᱡᱩᱜ ᱨᱮᱦᱚᱸ ᱥᱮ ᱦᱤᱡᱩᱜ ᱠᱟᱠᱷᱟᱱᱟᱜ ᱛᱮ ᱚᱱᱟ ᱫᱟᱜ ᱡᱟᱹᱲᱤ ᱦᱚᱸ ᱠᱚᱢ ᱜᱮ ᱦᱩᱭᱩᱜᱼᱟ᱾ ᱟᱨ ᱮᱢᱚᱱ ᱠᱤ ᱩᱱ ᱥᱚᱢᱚᱭ ᱠᱷᱚᱨᱟ ᱦᱚᱸ ᱦᱩᱭ ᱫᱟᱲᱮᱭᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱞᱟ ᱱᱤᱱᱳ᱾ ᱨᱮᱭᱟᱲ ᱮᱞ ᱱᱤᱱᱳ ᱫᱚᱨᱭᱟ ᱥᱨᱳᱛ ᱨᱤᱛᱩ ᱟᱹᱨᱤ ᱦᱚᱭ ᱟᱹᱰᱤ ᱡᱳᱨ ᱛᱮ ᱡᱚᱠᱷᱚᱱᱮ ᱵᱩᱥᱟᱹᱲᱚᱜᱼᱟ, ᱩᱱ ᱡᱚᱠᱷᱚᱡ ᱪᱤᱠᱟᱹᱜ ᱠᱟᱱᱟ, ᱡᱟ ᱮᱞᱟᱝ ᱛᱟᱦᱮᱸ ᱠᱟᱱᱟ ᱥᱮ ᱡᱟ ᱨᱚᱠᱚᱢᱮ ᱫᱟᱜ ᱮᱫ ᱠᱟᱱ ᱛᱟᱦᱮᱱᱟ, ᱚᱱᱟ ᱠᱷᱚᱡ ᱵᱟᱹᱲᱛᱤ ᱛᱮ ᱫᱟᱜ ᱡᱟᱹᱲᱤ ᱦᱩᱭᱩᱜᱼᱟ᱾ ᱟᱨ ᱵᱷᱟᱱᱰᱩ ᱦᱚᱭ ᱦᱚᱸ ᱟᱹᱰᱤ ᱡᱳᱨ ᱟᱛᱮ ᱵᱟᱹᱲᱛᱤ ᱟᱛᱟᱨ ᱮᱱ ᱜᱮ᱾ ᱟᱨ ᱵᱷᱟᱱᱰᱩ ᱦᱚᱭ ᱚᱱᱟ ᱠᱟᱠᱷᱟᱱᱟᱜ ᱛᱮᱜᱮ ᱱᱟᱥᱟᱣᱟᱱ ᱫᱟᱲᱮ ᱦᱚᱸ ᱟᱹᱰᱤ ᱟᱭᱢᱟ ᱜᱩᱱ ᱵᱟᱹᱲᱛᱤᱜᱼᱟ᱾ ᱟᱨ ᱟᱨᱮᱞ ᱥᱟᱞᱟᱜ ᱥᱮ ᱵᱤᱡᱽᱞᱤ ᱥᱟᱞᱟᱜ ᱦᱚᱭ ᱛᱮᱭ ᱫᱟᱜᱟ ᱟᱨ ᱟᱹᱰᱤ ᱡᱳᱨ ᱫᱟᱜ ᱡᱟᱹᱲᱤ ᱦᱩᱭᱩᱜᱼᱟ᱾ ᱟᱨ ᱚᱱᱟ ᱠᱟᱠᱷᱟᱱᱟᱜ ᱛᱮ ᱰᱩᱵᱟᱹ ᱦᱚᱸ ᱧᱮᱞ ᱧᱟᱢᱚᱜᱼᱟ᱾ ᱟᱨ ᱚᱱᱟ ᱠᱟᱠᱷᱟᱱᱟᱜ ᱛᱮ ᱟᱵᱚ ᱥᱤᱧᱚᱛ ᱨᱮ ᱩᱱ ᱚᱠᱛᱮ ᱱᱟᱥᱟᱣᱟᱱ ᱦᱚᱸ ᱵᱩᱡᱩᱜᱼᱟ᱾